ᱢᱟ ᱨᱟᱭᱵᱟᱨ ᱵᱩᱲᱦᱤ ᱚᱠᱟᱭᱮᱱᱟ? ᱮ ᱨᱟᱭᱵᱟᱨ ᱵᱩᱲᱦᱤ! ᱚᱠᱟ ᱥᱮᱫ ᱪᱟᱞᱟᱜ ᱩᱱᱤ ᱫᱚ? ᱚᱠᱟ ᱥᱮᱫ ᱟᱹᱰᱤ ᱟᱸᱴ ᱠᱷᱟᱨᱟᱯ᱾ ᱢᱟᱥᱮ ᱪᱟ, ᱪᱟ ᱪᱟᱵᱟ ᱟᱠᱟᱱᱮ ᱪᱟ᱾ ᱪᱤᱠᱟᱹᱛᱮ ᱟᱫᱚ ᱵᱟᱯᱮ ᱫᱷᱮᱭᱟᱱᱟᱭ ᱠᱟᱱᱟ, ᱫᱷᱮᱭᱟᱱ? ᱫᱷᱮᱭᱟᱱ ᱫᱚ ᱫᱷᱮᱭᱟᱱ ᱫᱚ ᱫᱷᱮᱭᱟᱱ ᱜᱮ᱾ ᱦᱮᱸ? ᱫᱷᱮᱭᱟᱱ ᱫᱚ ᱫᱷᱮᱭᱟᱱ ᱜᱮ᱾ ᱪᱤᱠᱟᱹᱛᱮ ᱯᱮ ᱞᱟᱸᱜᱟ ᱦᱚᱪᱚ ᱠᱮᱫᱮᱭᱟ ᱛᱮᱦᱮᱧ ᱟᱸᱴ ᱫᱚ? ᱫᱷᱮᱭᱟᱱ ᱨᱮ ᱞᱟᱸᱜᱟ ᱪᱟᱵᱟᱭᱮᱱᱟ᱾ ᱟᱹᱰᱤ ᱟᱸᱴ, ᱟᱹᱰᱤ ᱟᱸᱴ᱾ ᱮᱭ, ᱮᱭ, ᱜᱟᱹᱰᱤ ᱠᱚ᱾ ᱢᱚᱡᱽ ᱛᱮ ᱚᱠᱟ ᱟᱫᱷᱟ ᱦᱚᱨ ᱨᱮᱜᱮ ᱦᱟᱸᱜ ᱤᱭᱟᱹᱜᱼᱟ ᱦᱟᱸᱜ᱾ ᱤᱥᱠᱤᱨ ᱦᱚᱸ ᱤᱥᱠᱤᱨ ᱯᱮ ᱮᱱᱛᱮ᱾ ᱤᱥᱠᱤᱨ ᱦᱚᱸ, ᱤᱥᱠᱤᱨ ᱦᱚᱸ ᱤᱥᱠᱤᱨ ᱯᱮ, ᱤᱥᱠᱤᱨ ᱦᱚᱸ ᱤᱥᱠᱤᱨ ᱯᱮ᱾ ᱚᱠᱟᱱᱮ ᱠᱷᱟᱞᱟᱥᱤ ᱫᱚ? ᱮ ᱠᱷᱟᱞᱟᱥᱤ, ᱚᱠᱟᱱᱮ ᱠᱷᱟᱞᱟᱥᱤ? ᱤᱧ ᱵᱚᱲᱟ ᱥᱚᱸᱜᱮ ᱠᱷᱟᱞᱟᱥᱤ ᱫᱤᱠᱩ ᱚᱱᱟ ᱴᱟᱠᱟ ᱯᱚᱭᱥᱟ ᱦᱚ ᱜᱮᱭᱟ᱾ ᱤᱧ ᱵᱚᱲᱟ ᱥᱟᱶ ᱱᱚᱰᱮ ᱴᱟᱠᱟ ᱯᱚᱭᱥᱟ ᱦᱚ ᱜᱮᱭᱟ᱾ ᱮᱭ, ᱠᱷᱟᱞᱟᱥᱤ, ᱠᱷᱟᱞᱟᱥᱤ᱾ ᱮ ᱵᱚᱞᱟ ᱥᱟᱞᱚ᱾ ᱱᱟᱥᱮᱱᱟᱜ ᱯᱷᱟᱱᱫᱟ ᱧᱚᱜ ᱢᱮ, ᱯᱷᱟᱱᱫᱟ ᱧᱚᱜ ᱢᱮ ᱱᱟᱥᱮᱱᱟᱜ᱾ ᱮᱭ, ᱪᱮᱫ ᱩᱛᱩ ᱠᱟᱱᱟ? ᱵᱟᱝ, ᱪᱮᱫ ᱩᱛᱩ ᱠᱟᱱᱟ ᱱᱚᱣᱟ? ᱩᱛᱩ ᱨᱮ ᱚᱸᱰᱮ ᱦᱳᱭ᱾ ᱥᱮᱛᱟᱜ ᱨᱮᱞᱮ ᱩᱛᱩ ᱠᱟᱫᱮᱭᱟ᱾ ᱚᱱᱟ, ᱚᱱᱟ ᱛᱚᱵᱮ ᱦᱩᱭᱩᱜᱼᱟ᱾ ᱡᱟᱸᱜᱟ ᱚᱛᱟᱭ ᱯᱮ, ᱡᱟᱸᱜᱟ, ᱡᱟᱸᱜᱟ᱾ ᱡᱟᱸᱜᱟ ᱚᱛᱟᱭ ᱯᱮ, ᱡᱟᱸᱜᱟ᱾ ᱪᱮᱫ ᱩᱛᱩ ᱠᱟᱱᱟ ᱚᱸᱰᱮ? ᱞᱟᱹᱭ ᱯᱮ᱾ ᱩᱥᱟᱹᱨᱟ ᱯᱷᱮᱰ ᱜᱚᱫᱚᱜ ᱯᱮ᱾ ᱦᱮᱸ, ᱚᱸᱰᱮ ᱛᱚᱵᱮ ᱰᱟᱠᱛᱚᱨ ᱨᱩᱢ ᱛᱮ ᱤᱫᱤ ᱜᱚᱫᱚᱜ ᱯᱮ᱾ ᱤᱫᱤ ᱯᱮ, ᱤᱫᱤ ᱯᱮ, ᱟᱫᱮᱨ, ᱟᱫᱮᱨ ᱯᱮ, ᱩᱥᱟᱹᱨᱟ ᱟᱫᱮᱨ ᱯᱮ᱾ ᱮᱸᱫᱟ ᱵᱤᱴᱤ, ᱟᱫᱚ ᱱᱤᱭᱟᱹ 10.5 ᱢᱟᱹᱦᱱᱟᱹ ᱫᱚ ᱚᱠᱚᱭᱟᱜ ᱠᱟᱱᱟ ᱵᱤᱴᱤ? ᱵᱷᱮᱡᱟ ᱩᱱᱤ᱾ ᱦᱮᱸ᱾ ᱟᱨ ᱮᱴᱟᱜ ᱨᱩᱜᱤ ᱟᱹᱜᱩᱭᱟ ᱤᱧ ᱫᱚ᱾ ᱱᱚᱣᱟ ᱜᱟᱹᱰᱤ ᱠᱷᱟᱹᱞᱤ ᱯᱮ ᱟᱯᱮ᱾ ᱟᱞᱮ ᱱᱚᱣᱟ ᱜᱟᱹᱰᱤ ᱠᱷᱟᱹᱞᱤ ᱢᱮ ᱟᱨ ᱮᱴᱟᱜ ᱨᱩᱜᱤ ᱟᱹᱜᱩᱭᱟ᱾ ᱟᱨ ᱤᱭᱟᱹ ᱨᱤᱡᱟᱨᱵᱷ ᱨᱮ ᱟᱯᱮ ᱫᱚ ᱥᱚᱸᱜᱮ ᱫᱚ ᱚᱠᱟᱭᱮᱱᱟ? ᱟᱯᱮ ᱫᱚ ᱵᱚᱞᱮ ᱨᱤᱡᱟᱨᱵᱷ ᱨᱮ ᱢᱮᱱᱟᱜᱼᱟ ᱱᱚᱣᱟ ᱜᱟᱹᱰᱤ᱾ ᱦᱟᱲᱟᱢ ᱫᱚ ᱵᱚᱞᱮ ᱟᱢ ᱰᱮᱞᱤ ᱫᱚ ᱵᱤᱫᱷᱟᱭᱚᱠ ᱛᱟᱭ ᱯᱮ᱾ ᱮᱴᱟᱜ ᱦᱚᱲ ᱟᱹᱜᱩᱭᱟ᱾ ᱟᱪᱪᱷᱟ, ᱯᱮ ᱟᱨ ᱮᱴᱟᱜ ᱨᱩᱜᱤ ᱟᱹᱜᱩᱭᱟ᱾ ᱟᱭᱳ᱾ ᱟᱹᱞᱤᱧ ᱨᱮᱱ ᱦᱚᱲ ᱦᱚᱸ ᱵᱟᱠᱚ ᱧᱮᱞᱮᱫ ᱞᱤᱧᱟ, ᱟᱫᱚ ᱟᱹᱞᱤᱧ ᱢᱚᱛᱚ ᱜᱮ᱾